ᱯᱟᱨᱵᱚᱛᱤ ᱢᱩᱨᱢᱩᱭ ᱦᱟᱛᱟᱣ ᱠᱮᱫᱟ ᱵᱟᱫᱞᱟ᱾ ᱡᱚᱦᱟᱨ ᱜᱮ ᱥᱟᱱᱟᱢ ᱜᱟᱛᱮ ᱠᱚ, ᱥᱟᱹᱜᱩᱱ ᱫᱟᱨᱟᱢ ᱟᱨ ᱢᱤᱫᱴᱮᱡ ᱱᱟᱣᱟ ᱵᱷᱤᱰᱤᱭᱳ ᱨᱮ᱾ ᱟᱨ ᱛᱤᱦᱤᱧᱟᱜ ᱵᱷᱤᱰᱤᱭᱳ ᱨᱮᱫᱚ ᱵᱚᱱ ᱵᱟᱲᱟᱭᱟ ᱯᱟᱨᱵᱚᱛᱤ ᱢᱩᱨᱢᱩ, ᱡᱟᱦᱟᱸ ᱫᱚ ᱴᱩᱣᱟᱹᱨ ᱨᱮᱸᱜᱮᱡ ᱱᱟᱪᱟᱨ ᱦᱚᱯᱚᱱ ᱮᱨᱟ ᱨᱮᱱ ᱚᱱᱟᱨ ᱠᱟᱱᱟᱭ᱾ ᱢᱤᱫᱴᱮᱡ ᱤᱭᱩᱴᱤᱭᱩᱵ ᱪᱮᱱᱮᱞ ᱢᱮᱱᱟᱜ ᱛᱟᱭᱟ ᱜᱟᱛᱮ ᱠᱚ᱾ ᱟᱨ ᱱᱩᱭ ᱟᱹᱰᱤ ᱢᱚᱡᱽ ᱢᱚᱡᱽ ᱥᱟᱱᱛᱷᱟᱞᱤ ᱨᱮᱱᱟᱜ ᱟᱯᱰᱮᱴ ᱵᱷᱤᱰᱤᱭᱳ ᱪᱷᱟᱭ ᱨᱳᱥᱴᱤᱝ ᱵᱷᱤᱰᱤᱭᱳ ᱠᱚ ᱰᱟᱞᱟᱣ ᱵᱟᱲᱟᱭᱟ᱾ ᱞᱮᱠᱤᱱ ᱢᱤᱫᱴᱮᱡ ᱢᱩᱨᱢᱩ ᱠᱚᱲᱟ ᱧᱩᱛᱩᱢᱟᱱ ᱢᱤᱫᱴᱮᱡ ᱤᱭᱩᱴᱤᱭᱩᱵᱟᱨ ᱯᱟᱨᱵᱚᱛᱤ ᱢᱩᱨᱢᱩ ᱟᱹᱰᱤ ᱜᱮ ᱠᱷᱟᱛᱟᱨᱱᱟᱠ ᱛᱟᱹᱨᱤᱠᱮ ᱛᱮ ᱨᱳᱥᱴ ᱠᱮᱫᱮᱭᱟᱭ᱾ ᱜᱟᱛᱮ ᱠᱚ, ᱟᱹᱰᱤ ᱫᱩᱠᱷ ᱮ ᱵᱩᱡᱷᱟᱹᱣ ᱠᱮᱫᱟ ᱯᱟᱨᱵᱚᱛᱤ ᱢᱩᱨᱢᱩ ᱟᱨ ᱮ ᱯᱚᱦᱪᱟᱣ ᱮᱱᱟ ᱢᱩᱨᱢᱩ ᱠᱚᱲᱟᱣᱟᱜ ᱟᱛᱳ᱾ ᱚᱸᱰᱮ ᱪᱟᱞᱟᱣ ᱠᱟᱛᱮ ᱡᱮ ᱛᱟᱯᱟᱢ ᱦᱩᱭᱱᱟ, ᱟᱯᱮ ᱡᱚᱛᱚ ᱦᱚᱲ ᱯᱮ ᱧᱮᱞ ᱠᱟᱜ ᱜᱮᱭᱟ᱾ ᱟᱹᱰᱤ ᱜᱮ ᱵᱟᱹᱲᱤᱡ ᱵᱟᱹᱲᱤᱡ ᱠᱟᱛᱷᱟ ᱠᱤᱱ ᱨᱚᱲ ᱠᱮᱫᱟ ᱵᱟᱱᱟᱨ ᱛᱚᱨᱚᱯ ᱥᱮᱫ ᱠᱷᱚᱱ᱾ ᱟᱨ ᱟᱹᱰᱤ ᱟᱭᱢᱟ ᱜᱟᱱ ᱦᱚᱲ ᱠᱚ ᱡᱟᱢᱟᱭᱮᱱᱟ, ᱧᱮᱞ ᱠᱮᱫᱟ ᱠᱚ᱾ ᱟᱹᱰᱤ ᱫᱩᱠ ᱵᱩᱡᱷᱟᱹᱜᱼᱟ ᱜᱟᱛᱮ ᱠᱚ ᱱᱚᱝᱠᱟᱱᱟᱜ ᱥᱤᱱ ᱧᱮᱞ ᱠᱟᱛᱮ᱾ ᱡᱟᱦᱟᱸ ᱛᱤᱱᱟᱹᱜ ᱜᱮ ᱨᱳᱥᱴᱟᱨ ᱢᱮᱱᱟᱜ ᱯᱮᱭᱟ, ᱥᱟᱭᱟᱫ ᱤᱧ ᱠᱷᱚᱱ ᱫᱚ ᱡᱟᱹᱥᱛᱤ ᱜᱮ ᱱᱚᱞᱮᱡᱽ ᱢᱮᱱᱟᱜ ᱛᱟᱯᱮᱭᱟ, ᱞᱮᱠᱤᱱ ᱢᱤᱫᱴᱮᱡ ᱵᱷᱟᱥᱟ ᱨᱮᱱᱟᱜ ᱞᱤᱢᱤᱴ ᱫᱚᱦᱚᱭ ᱛᱟᱵᱚᱱ ᱯᱮ᱾ ᱡᱟᱦᱟᱸ ᱞᱮᱠᱟ ᱜᱮ ᱨᱳᱥᱴᱤᱝ ᱵᱷᱤᱰᱤᱭᱳ ᱫᱚ ᱟᱭᱢᱟ ᱜᱟᱱ ᱦᱚᱲ ᱟᱹᱰᱤ ᱜᱮ ᱮᱱᱴᱟᱨᱴᱮᱱᱢᱮᱱᱴ ᱞᱟᱹᱜᱤᱫ ᱠᱚ ᱧᱮᱞ ᱛᱟᱦᱮᱱᱟ᱾ ᱠᱚᱢᱯᱮᱨᱤᱡᱚᱱ ᱱᱚᱝᱠᱟ ᱮᱡᱩᱠᱮᱥᱚᱱ ᱵᱷᱤᱰᱤᱭᱳ ᱠᱷᱚᱱ ᱫᱚ ᱟᱯᱮ ᱡᱟᱹᱥᱛᱤ ᱜᱮ ᱵᱷᱤᱭᱩᱡᱽ ᱠᱚ ᱦᱤᱡᱩᱜ ᱛᱟᱯᱮᱭᱟ, ᱞᱮᱠᱤᱱ ᱟᱯᱮ ᱫᱚ ᱟᱹᱰᱤ ᱵᱟᱹᱲᱤᱡ ᱵᱟᱹᱲᱤᱡ, ᱢᱚᱛᱞᱚᱵ, ᱚᱱᱠᱟᱱᱟᱜ ᱞᱮᱝᱜᱩᱭᱮᱡᱽ ᱯᱮ ᱤᱭᱩᱡᱽ ᱛᱟᱦᱮᱱᱟ, ᱡᱟᱦᱟᱸ ᱣᱟᱡᱟ ᱛᱮ ᱟᱵᱚᱣᱟᱜ ᱥᱚᱢᱟᱡᱽ ᱨᱮᱱ ᱠᱚᱲᱟ ᱜᱤᱫᱽᱨᱟᱹ ᱠᱚ ᱵᱟᱹᱲᱤᱡᱚᱜ ᱠᱟᱱᱟ᱾ ᱡᱟᱦᱟᱸ ᱛᱤᱱᱟᱹᱜ ᱜᱮ ᱨᱳᱥᱴᱟᱨ ᱵᱚᱭᱦᱟ ᱠᱚ ᱢᱮᱱᱟᱜ ᱯᱮᱭᱟ, ᱟᱹᱰᱤ ᱢᱚᱡᱽ ᱨᱳᱥᱴᱤᱝ ᱦᱚᱸ ᱟᱹᱰᱤ ᱢᱚᱡᱽ ᱠᱮᱴᱮᱜᱚᱨᱤ ᱠᱟᱱᱟ᱾ ᱟᱹᱰᱤ ᱢᱚᱡᱽ ᱢᱚᱡᱽ ᱛᱟᱹᱨᱤᱠᱟ ᱛᱮᱯᱮ ᱨᱳᱥᱴ ᱫᱟᱲᱮᱭᱟᱠᱚᱣᱟ᱾ ᱢᱤᱫᱴᱮᱡ ᱵᱷᱟᱥᱟ ᱨᱮᱱᱟᱜ, ᱞᱮᱝᱜᱩᱭᱮᱡᱽ ᱨᱮᱱᱟᱜ, ᱢᱚᱛᱞᱚᱵ, ᱵᱮᱨᱤᱭᱟᱨ ᱛᱟᱦᱮᱱ ᱪᱟᱹᱦᱤ, ᱡᱟᱦᱟᱸᱛᱮ ᱚᱠᱚᱭ ᱦᱚᱸ ᱫᱩᱠ ᱵᱟᱝ ᱯᱚᱦᱪᱟᱣ ᱠᱚᱣᱟ᱾ ᱡᱮᱞᱮᱠᱟ ᱱᱩᱭ ᱯᱟᱨᱵᱚᱛᱤ ᱢᱩᱨᱢᱩ ᱫᱩᱠ ᱯᱚᱦᱪᱟᱣ ᱫᱮᱭᱟ ᱟᱨᱮ ᱯᱚᱦᱪᱟᱣ ᱮᱱᱟ ᱢᱩᱨᱢᱩ ᱠᱚᱲᱟᱣᱟᱜ ᱟᱛᱳ᱾ ᱚᱸᱰᱮ ᱪᱟᱞᱟᱣ ᱠᱟᱛᱮ ᱟᱭᱢᱟ ᱜᱟᱱ ᱪᱮᱞᱮᱧᱡᱽ ᱮᱢᱟᱣᱫᱮᱭᱟ, ᱟᱭᱢᱟ ᱜᱟᱱ ᱮᱜᱮᱨ ᱛᱟᱯᱟᱢ ᱦᱩᱭᱱᱟ, ᱟᱨᱮ ᱢᱮᱛᱟᱣᱫᱮᱭᱟ, "ᱟᱢᱟᱜ ᱟᱛᱳ ᱠᱷᱚᱱ ᱵᱟᱦᱨᱮ ᱩᱰᱩᱠᱚᱜ ᱢᱮ, ᱩᱥᱠᱮ ᱵᱟᱫ ᱮᱢ ᱧᱮᱞᱟ ᱟᱢ ᱥᱟᱶᱛᱮ ᱪᱮᱫ ᱦᱩᱭᱩᱜᱼᱟ᱾" ᱞᱮᱠᱤᱱ ᱢᱩᱨᱢᱩ ᱠᱚᱲᱟ ᱦᱚᱸ ᱠᱚᱢ ᱫᱚ ᱵᱟᱹᱱᱩᱭᱟ, ᱩᱱᱤ ᱦᱚᱸᱭ ᱯᱚᱦᱪᱟᱣ ᱮᱱᱟ ᱚᱱᱟ ᱪᱮᱞᱮᱧᱡᱽ ᱮᱠᱥᱮᱯᱴ ᱞᱟᱹᱜᱤᱫ᱾ ᱟᱨ ᱚᱱᱠᱟᱱ ᱡᱟᱭᱜᱟ ᱨᱮ ᱯᱚᱦᱪᱟᱣ ᱮᱱᱟ, ᱡᱟᱦᱟᱸ ᱟᱛᱳ ᱨᱮ ᱢᱮᱛᱟᱣ ᱛᱟᱦᱮᱱᱟ, "ᱟᱛᱳ ᱟᱢ ᱥᱤᱨᱤᱯ ᱞᱮᱵᱮᱫ ᱛᱚ ᱞᱮᱵᱮᱫ ᱢᱮ", ᱚᱸᱰᱮ ᱦᱚᱸ ᱢᱩᱨᱢᱩ ᱠᱚᱲᱟᱭ ᱯᱚᱦᱪᱟᱣ ᱮᱱᱟ᱾ ᱵᱷᱟᱭ, ᱟᱯᱮ ᱡᱟᱦᱟᱸ ᱛᱤᱱᱟᱹᱜ ᱜᱮ ᱨᱳᱥᱴᱟᱨ ᱢᱮᱱᱟᱜ ᱯᱮᱭᱟ, ᱥᱤᱨᱤᱯ ᱟᱯᱮ ᱴᱷᱮᱡ ᱱᱚᱣᱟ ᱜᱮ ᱢᱤᱫᱴᱮᱡ ᱨᱤᱠᱩᱭᱮᱥᱴ ᱛᱟᱦᱮᱱᱟ ᱠᱤ ᱟᱯᱮ ᱵᱷᱤᱰᱤᱭᱳ ᱫᱚ ᱵᱮᱱᱟᱣ ᱛᱟᱵᱚᱱ ᱯᱮ, ᱞᱮᱠᱤᱱ ᱚᱱᱟᱨᱮ ᱚᱱᱠᱟᱱᱟᱜ ᱠᱩᱪ ᱥᱚᱵᱫ ᱟᱞᱚᱯᱮ ᱤᱭᱩᱡᱽ ᱛᱟᱵᱚᱱᱟ, ᱠᱩᱪ ᱚᱱᱠᱟᱱᱟᱜ ᱣᱟᱨᱰ ᱟᱞᱚᱯᱮ ᱤᱭᱩᱡᱽ ᱛᱟᱵᱚᱱᱟ, ᱡᱟᱦᱟᱸ ᱣᱟᱡᱟ ᱛᱮ ᱟᱵᱚᱣᱟᱜ ᱥᱟᱱᱛᱷᱟᱞ ᱥᱚᱢᱟᱡᱽ ᱨᱮ ᱠᱩᱪ ᱵᱮᱰ ᱤᱢᱯᱮᱠᱴ ᱯᱟᱲᱟᱜ ᱢᱟ᱾ ᱟᱪᱪᱷᱟ, ᱟᱵᱚᱨᱮᱱ ᱠᱟᱹᱴᱤᱡ ᱠᱟᱹᱴᱤᱡ ᱦᱩᱰᱤᱧ ᱵᱚᱭᱦᱟ ᱠᱚ ᱢᱮᱱᱟᱜ ᱠᱚᱣᱟ, ᱩᱱᱠᱩ ᱱᱚᱝᱠᱟᱱᱟᱜ ᱵᱷᱟᱥᱟ ᱠᱚ ᱪᱮᱫ ᱢᱟ᱾ ᱪᱮᱫᱟᱜ ᱥᱮ ᱨᱳᱥᱴᱟᱨ ᱡᱮᱞᱮᱠᱟ ᱢᱮᱱᱟᱜ ᱯᱮᱭᱟ, ᱚᱱᱠᱟ ᱜᱮ ᱥᱟᱱᱛᱷᱟᱞᱤ ᱨᱮᱱ ᱡᱟᱦᱟᱸ ᱛᱤᱱᱟᱹᱜ ᱜᱤᱫᱽᱨᱟᱹ ᱢᱮᱱᱟᱜ ᱠᱚᱣᱟ, ᱟᱹᱰᱤ ᱡᱟᱹᱥᱛᱤ ᱟᱯᱮ ᱫᱚᱠᱚ ᱯᱷᱚᱞᱳ ᱯᱮᱭᱟ᱾ ᱡᱮᱞᱮᱠᱟᱱᱟᱜ ᱮᱡᱽ ᱜᱨᱩᱯ ᱨᱮᱱ ᱜᱤᱫᱽᱨᱟᱹ ᱟᱯᱮ ᱠᱚ ᱯᱷᱚᱞᱳ ᱯᱮᱭᱟ ᱥᱮ, ᱛᱚ ᱚᱱᱟ ᱦᱤᱥᱟᱹᱵ ᱛᱮ ᱟᱯᱮ ᱞᱮᱝᱜᱩᱭᱮᱡᱽ ᱨᱮᱱᱟᱜ ᱵᱮᱨᱤᱭᱟᱨ ᱫᱚᱦᱚᱭ ᱛᱟᱵᱚᱱ ᱯᱮ᱾ ᱟᱹᱰᱤ ᱢᱚᱡᱽ ᱢᱚᱡᱽ ᱵᱷᱤᱰᱤᱭᱳ ᱵᱮᱱᱟᱣ ᱛᱟᱵᱚᱱ ᱯᱮ, ᱮᱱᱴᱟᱨᱴᱮᱱᱢᱮᱱᱴ ᱯᱟᱨᱯᱟᱥ ᱠᱮ ᱞᱤᱭᱮ ᱵᱮᱱᱟᱣ ᱛᱟᱵᱚᱱ ᱯᱮ᱾ ᱟᱨ ᱡᱟᱦᱟᱸ ᱛᱤᱱᱟᱹᱜ ᱜᱮ ᱥᱟᱱᱛᱷᱟᱞᱤ ᱚᱰᱤᱭᱮᱱᱥ ᱢᱮᱱᱟᱜ ᱠᱚᱣᱟ, ᱵᱮᱥ ᱛᱮ ᱟᱠᱚ ᱮᱱᱴᱟᱨᱴᱮᱱᱢᱮᱱᱴ ᱦᱩᱭᱩᱜ ᱛᱟᱠᱚ ᱢᱟ, ᱞᱮᱠᱤᱱ ᱚᱱᱟᱨᱮ ᱚᱠᱚᱭᱟᱜ ᱦᱚᱸ ᱫᱩᱠ ᱵᱟᱝ ᱯᱚᱦᱚᱸᱪᱟᱣ ᱠᱚ ᱢᱟ᱾ ᱡᱟᱦᱟᱸ ᱛᱤᱱᱟᱹᱜ ᱦᱚᱲ ᱜᱮᱯᱮ ᱨᱳᱥᱴ ᱠᱟᱜ ᱠᱚᱣᱟ, ᱚᱠᱚᱭ ᱦᱚᱸ ᱫᱩᱠ ᱵᱟᱝ ᱯᱚᱦᱚᱸᱪᱟᱣ ᱠᱚ ᱢᱟ᱾ ᱦᱮᱸ, ᱱᱚᱣᱟ ᱫᱚ ᱥᱟᱹᱨᱤ ᱠᱟᱛᱷᱟ ᱠᱟᱱ ᱜᱮᱭᱟ, ᱟᱯᱮ ᱫᱚ ᱯᱷᱚᱞᱴ ᱯᱮ ᱥᱟᱜᱟ, ᱡᱟᱦᱟᱸ ᱛᱤᱱᱟᱹᱜ ᱜᱮ ᱦᱚᱲ ᱢᱮᱱᱟᱜ ᱠᱚ ᱩᱱᱠᱩᱣᱟᱜ ᱯᱷᱚᱞᱴ ᱯᱮ ᱥᱟᱜᱟ, ᱚᱱᱟ ᱯᱷᱚᱞᱴ ᱥᱟᱵ ᱠᱟᱛᱮ ᱜᱮ ᱢᱚᱡᱽ ᱛᱟᱹᱨᱤᱠᱟ ᱛᱮ ᱨᱳᱥᱴ ᱠᱚᱯᱮ, ᱛᱷᱚᱲᱟ ᱢᱟᱡᱟᱠᱤᱭᱟᱹ ᱛᱟᱹᱨᱤᱠᱟ ᱛᱮ ᱨᱳᱥᱴ ᱠᱚᱯᱮ, ᱚᱱᱠᱟ ᱫᱚ ᱵᱟᱝ ᱠᱤ ᱩᱱᱠᱩ ᱱᱚᱰᱮ ᱫᱩᱠ ᱠᱚ ᱵᱩᱡᱷᱟᱹᱣ ᱢᱟ᱾ ᱛᱚ ᱚᱱᱠᱟᱱᱟᱜ ᱠᱟᱹᱢᱤ ᱟᱯᱮ ᱫᱚᱯᱮ ᱠᱟᱹᱢᱤ ᱫᱟᱲᱮᱭᱟᱜᱼᱟ᱾ ᱜᱟᱛᱮ ᱠᱚ, ᱢᱮᱱ ᱟᱠᱚ ᱱᱚᱣᱟ ᱡᱟᱢᱟᱱᱟ ᱨᱮ ᱦᱚᱲ ᱰᱚᱠᱴᱚᱨ ᱠᱚ ᱵᱮᱱᱟᱜ ᱠᱟᱱᱟ, ᱤᱧᱡᱤᱱᱤᱭᱟᱨ ᱠᱚ ᱵᱮᱱᱟᱜ ᱠᱟᱱᱟ, ᱠᱩᱪ ᱦᱚᱲ ᱟᱜᱟᱨ ᱢᱟᱱ ᱞᱮᱛᱮ ᱵᱮᱠᱩᱵ ᱵᱮᱱᱟᱜ ᱥᱟᱱᱟᱭᱮᱫ ᱠᱚᱣᱟ, ᱛᱚ ᱪᱮᱫᱟᱜ ᱵᱟᱠᱚ ᱵᱮᱱᱟᱣ ᱫᱟᱲᱮᱭᱟᱜᱼᱟ? ᱟᱨ ᱠᱩᱪ ᱦᱚᱲ ᱢᱟᱱ ᱞᱮᱛᱮ ᱨᱳᱥᱴᱟᱨ ᱵᱮᱱᱟᱜ ᱥᱟᱱᱟᱭᱮᱫ ᱠᱚᱣᱟ, ᱛᱚ ᱪᱮᱫᱟᱜ ᱵᱟᱠᱚ ᱵᱮᱱᱟᱣ ᱫᱟᱲᱮᱭᱟᱜᱼᱟ? ᱠᱩᱪ ᱦᱚᱲ ᱤᱭᱩᱴᱩᱵᱟᱨ ᱵᱮᱱᱟᱜ ᱥᱟᱱᱟᱭᱮᱫ ᱠᱚᱣᱟ, ᱛᱚ ᱪᱮᱫᱟᱜ ᱵᱟᱠᱚ ᱵᱮᱱᱟᱣ ᱫᱟᱲᱮᱭᱟᱜᱼᱟ? ᱡᱚᱛᱚ ᱦᱚᱲᱟᱜ ᱜᱮ ᱟᱵᱚ ᱵᱷᱟᱨᱚᱛ ᱫᱮᱥ ᱨᱮ ᱯᱷᱨᱤᱰᱚᱢ ᱢᱮᱱᱟᱜᱼᱟ, ᱟᱡᱟᱫᱤ ᱢᱮᱱᱟᱜᱼᱟ, ᱟᱵᱚ ᱡᱟᱦᱟᱱᱤᱡ ᱜᱮᱵᱚᱱ ᱵᱮᱱᱟᱣ ᱫᱟᱲᱮᱭᱟᱜᱼᱟ᱾ ᱞᱮᱠᱤᱱ ᱡᱟᱦᱟᱱᱤᱡ ᱜᱮᱵᱚᱱ ᱵᱮᱱᱟᱜ, ᱚᱱᱟ ᱨᱮᱦᱚᱸ ᱢᱤᱫᱴᱮᱡ ᱞᱤᱢᱤᱴᱮᱥᱚᱱ, ᱢᱤᱫᱴᱮᱡ ᱵᱮᱨᱤᱭᱟᱨ ᱛᱟᱦᱮᱱ ᱠᱟᱱᱟ, ᱚᱱᱟ ᱯᱷᱚᱞᱳ ᱠᱟᱛᱮ ᱞᱟᱦᱟ ᱥᱮᱫ ᱵᱚᱱ ᱛᱟᱲᱟᱢ ᱢᱟ᱾ ᱢᱤᱫᱴᱮᱡ ᱵᱷᱟᱥᱟ ᱨᱮᱱᱟᱜ ᱢᱚᱨᱭᱟᱫᱟ ᱛᱟᱦᱮᱱ ᱪᱟᱹᱦᱤ, ᱟᱹᱰᱤ ᱢᱚᱡᱽ ᱠᱟᱛᱷᱟ ᱱᱚᱣᱟ ᱫᱚ ᱦᱩᱭ ᱠᱚᱜᱼᱟ ᱟᱜᱟᱨ ᱟᱯᱮ ᱱᱚᱝᱠᱟ ᱯᱮ ᱠᱟᱹᱢᱤ ᱫᱟᱲᱮᱭᱟᱜ ᱠᱮᱭᱟ ᱛᱚ᱾ ᱜᱟᱛᱮ ᱠᱚ, ᱟᱯᱮ ᱵᱟᱹᱧ ᱵᱟᱲᱟᱭᱟ ᱠᱤ ᱟᱯᱮ ᱚᱠᱚᱭᱴᱟᱜ ᱨᱳᱥᱴᱟᱨ ᱯᱮ ᱠᱩᱥᱤᱭᱟᱭᱟ, ᱚᱠᱚᱭᱴᱟᱜ ᱨᱳᱥᱴᱟᱨ ᱟᱯᱮ ᱯᱮ ᱯᱷᱚᱞᱳᱭᱮᱭᱟ, ᱚᱱᱟ ᱫᱚ ᱤᱧ ᱥᱟᱭᱫ ᱱᱚᱞᱮᱡᱽ ᱵᱟᱹᱱᱩᱜ ᱛᱤᱧᱟᱹ᱾ ᱞᱮᱠᱤᱱ ᱟᱯᱮ ᱡᱟᱦᱟᱸᱭ ᱨᱳᱥᱴᱟᱨ ᱜᱮᱯᱮ ᱯᱷᱚᱞᱳᱭᱮ, ᱵᱟᱥ ᱟᱯᱮ ᱠᱚᱢᱮᱱᱴ ᱥᱮᱠᱥᱚᱱ ᱨᱮ ᱱᱚᱣᱟ ᱜᱮᱯᱮ ᱚᱞ ᱫᱟᱲᱮᱭᱟᱜᱼᱟ ᱠᱤ ᱱᱚᱝᱠᱟ ᱨᱳᱥᱴᱤᱝ ᱢᱮ, ᱱᱚᱝᱠᱟ ᱨᱳᱥᱴᱤᱝ ᱢᱮ, ᱠᱤ ᱚᱱᱟ ᱵᱷᱤᱰᱤᱭᱳ ᱟᱞᱮ ᱥᱟᱱᱟᱢ ᱯᱚᱨᱤᱵᱟᱨ, ᱢᱚᱛᱞᱚᱵ ᱯᱚᱨᱤᱵᱟᱨ ᱢᱤᱞᱟᱹᱣ ᱠᱟᱛᱮ ᱞᱮ ᱧᱮᱞ ᱫᱟᱲᱮᱭᱟᱜ ᱢᱟ᱾ ᱪᱟᱦᱮ ᱠᱟᱵᱷᱤ ᱠᱟᱵᱷᱤ ᱚᱱᱠᱟᱱ ᱡᱟᱭᱜᱟ ᱨᱮ ᱟᱪᱟᱱᱚᱠ ᱤᱧ ᱫᱩᱲᱩᱵ ᱠᱟᱱᱟ ᱟᱨ ᱟᱢᱟᱜ ᱵᱷᱤᱰᱤᱭᱳᱧ ᱳᱯᱮᱱ ᱠᱮᱫᱟ, ᱠᱩᱪ ᱚᱱᱠᱟᱱᱟᱜ ᱵᱷᱟᱥᱟ ᱩᱰᱩᱠ ᱮᱱᱟ ᱡᱟᱦᱟᱸ ᱣᱟᱡᱟ ᱛᱮ ᱤᱧ ᱞᱟᱡᱟᱣ ᱯᱟᱲᱟᱜ ᱤᱧ ᱵᱩᱡᱷᱟᱹᱣᱟ, ᱫᱟᱞ ᱦᱚᱸᱧ ᱡᱚᱢ ᱫᱟᱲᱮᱭᱟᱜᱼᱟ, ᱚᱱᱠᱟᱱᱟᱜ ᱵᱷᱟᱥᱟ ᱟᱞᱚᱯᱮ ᱤᱭᱩᱡᱽ ᱢᱟ᱾